ᱵᱞᱚᱜ ᱨᱮ ᱡᱚᱛᱚ ᱠᱚ ᱥᱟᱹᱜᱩᱱ ᱫᱟᱨᱟᱢ᱾ ᱟᱨ ᱪᱮᱫ ᱞᱮᱠᱟ ᱢᱮᱱᱟᱜ ᱯᱮᱭᱟ? ᱟᱞᱮ ᱫᱚ ᱱᱟᱯᱟᱭ ᱨᱮᱜᱮ ᱢᱮᱱᱟᱜ ᱞᱮᱭᱟ᱾ ᱟᱞᱮ ᱦᱚᱸ ᱱᱟᱯᱟᱭ ᱨᱮᱜᱮ ᱢᱮᱱᱟᱜ ᱞᱮᱭᱟ᱾ ᱟᱯᱮ ᱦᱚᱸ ᱱᱟᱯᱟᱭ ᱨᱮᱜᱮ ᱛᱟᱦᱮᱸ ᱠᱚᱜ ᱯᱮ᱾ ᱟᱨ ᱥᱚᱦᱨᱟᱭ ᱠᱚᱢᱟ ᱵᱟᱥᱠᱮ ᱟᱠᱟᱱᱟ᱾ ᱵᱟᱥᱠᱮ ᱦᱟᱺᱰᱤ ᱧᱩ ᱠᱚᱜᱮ ᱦᱤᱡᱩᱜ ᱯᱮ ᱵᱟᱪᱮ᱾ ᱡᱟᱦᱟᱸ ᱚᱱᱟ ᱨᱮᱝᱠ ᱠᱤᱱ ᱵᱮᱱᱟᱣ ᱞᱮᱜᱼᱟ, ᱚᱱᱟ ᱱᱤᱛᱚᱜ ᱳᱡᱚᱱᱟᱠᱤᱱ ᱛᱤᱱᱟᱹᱜ ᱦᱩᱭᱩᱜ ᱠᱟᱱᱟ᱾ ᱟᱨ ᱩᱱᱤ ᱡᱟᱦᱟᱸᱭᱟᱜ ᱠᱟᱱᱟ, ᱩᱱᱤ ᱦᱮᱡ ᱞᱮᱱᱟᱭ ᱛᱟᱦᱮᱱᱚᱜ, ᱤᱫᱤᱭᱟᱭ ᱢᱮᱱᱮᱜᱼᱟᱭ᱾ ᱚᱱᱟ ᱠᱷᱟᱹᱛᱤᱨ ᱳᱡᱚᱱᱟᱠᱤᱱ᱾ ᱛᱤᱱᱟᱹᱜ ᱴᱟᱠᱟ ᱠᱤᱞᱳ ᱵᱤᱱ ᱟᱹᱠᱷᱨᱤᱧᱮᱜᱼᱟ? 37 ᱴᱟᱠᱟ ᱠᱤᱞᱳ ᱠᱤᱱ ᱟᱹᱠᱷᱨᱤᱧᱮᱜᱼᱟ᱾ ᱛᱤᱱᱟᱹᱜ ᱠᱤᱞᱳ ᱦᱩᱭᱩᱜ ᱠᱟᱱᱟ ᱱᱟᱦᱟᱜ? ᱟᱹᱰᱤ ᱫᱩᱠ ᱨᱮᱭᱟᱜ ᱠᱷᱚᱵᱚᱨ ᱛᱮᱦᱮᱧᱤᱧ ᱞᱟᱹᱭ ᱟᱯᱮ ᱠᱟᱱᱟ᱾ ᱦᱚᱞᱟᱱᱚᱜ ᱛᱤᱱᱟᱹᱜ ᱴᱟ ᱡᱚᱠᱷᱚᱱ? 2ᱴᱟ 3ᱴᱟ ᱡᱚᱠᱷᱚᱱ ᱱᱚᱣᱟ ᱥᱚᱨᱜᱚᱰᱟ ᱡᱤᱯᱤ ᱪᱮᱯᱚᱴ ᱟᱹᱛᱩ ᱨᱤᱱᱤᱡ ᱢᱤᱫᱴᱟᱝ ᱟᱨᱢᱤ ᱵᱟᱹᱵᱩ ᱠᱩᱲᱤ ᱟᱠᱚ ᱚᱲᱟᱜ ᱨᱮᱜᱮ ᱯᱟᱹᱥᱤ ᱜᱚᱡ ᱟᱠᱟᱱᱟᱭ᱾ ᱪᱮᱫ ᱛᱮᱪᱚᱭ ᱟᱹᱲᱤᱥ ᱮᱱᱟ, ᱪᱮᱫ ᱛᱮᱪᱚᱭ ᱠᱟᱹᱦᱤᱥ ᱮᱱᱟ, ᱚᱱᱟ ᱢᱟ ᱱᱤᱛᱚᱝ ᱫᱷᱟᱹᱨᱤᱡ ᱟᱹᱣᱨᱤ ᱵᱟᱰᱟᱭᱚᱜᱼᱟ᱾ ᱠᱤᱱᱛᱩ ᱯᱟᱹᱥᱤ ᱜᱚᱡ ᱟᱠᱟᱱᱟᱭ, ᱯᱩᱨᱟᱹ ᱵᱮᱰ ᱨᱮ ᱫᱮᱡ ᱟᱛᱮᱱ, ᱚᱱᱟ ᱵᱮᱰ ᱪᱮᱛᱟᱱ ᱚᱱᱟ ᱯᱷᱮᱱ ᱨᱮᱜᱮ ᱯᱟᱹᱥᱤ ᱟᱠᱟᱱᱟᱭ᱾ ᱟᱨ ᱦᱚᱞᱟ ᱢᱟ ᱪᱮᱫ ᱦᱚᱸ ᱵᱟᱠᱚ ᱪᱤᱠᱟᱹ ᱞᱮᱜᱼᱟ᱾ ᱛᱮᱦᱮᱧ ᱯᱩᱞᱤᱥ ᱠᱚᱠᱚ ᱦᱮᱡ ᱟᱠᱟᱱ ᱛᱮ ᱤᱱᱠᱩᱣᱟᱨᱤ ᱵᱟᱲᱟᱭᱮᱫᱼᱟ ᱠᱚ ᱟᱨ ᱨᱟᱭᱨᱚᱝᱯᱩᱨ ᱱᱟᱦᱟᱜ ᱠᱚ ᱤᱫᱤᱭᱮᱭᱟ, ᱯᱳᱥᱴᱢᱚᱨᱴᱚᱢᱮᱭᱟ ᱠᱚ, ᱪᱤᱠᱟᱹᱭᱮᱭᱟ ᱠᱚ᱾ ᱟᱨ ᱥᱟᱹᱨᱤ ᱠᱟᱛᱷᱟ ᱵᱟᱰᱟᱭ ᱞᱮᱱᱠᱷᱟᱱ ᱪᱮᱫ ᱞᱮᱠᱟᱨᱮ ᱜᱚᱡ ᱟᱠᱟᱱᱟᱭ, ᱪᱮᱫ ᱞᱮᱠᱟ ᱨᱮᱫᱚ ᱵᱟᱝᱟ, ᱥᱟᱹᱨᱤ ᱠᱟᱛᱷᱟ ᱵᱟᱰᱟᱭ ᱞᱮᱱᱠᱷᱟᱱᱤᱧ ᱥᱮᱭᱟᱨ ᱟᱯᱮᱭᱟ ᱱᱟᱦᱟᱜ᱾ ᱚᱱᱮ ᱚᱱᱠᱟ ᱠᱟᱛᱷᱟ᱾ ᱟᱫᱚ ᱡᱟᱦᱟᱸ ᱛᱤᱱᱟᱹᱜ ᱯᱮ ᱟᱹᱲᱤᱥᱚᱜ ᱠᱟᱱᱟ, ᱠᱟᱹᱦᱤᱥᱚᱜ ᱠᱟᱱ ᱨᱮᱦᱚᱸ ᱜᱚᱡ ᱫᱚ ᱟᱞᱚᱯᱮ ᱜᱩᱡᱩᱜᱼᱟ᱾ ᱩᱱᱟᱹᱜ ᱢᱟᱨᱟᱝ ᱫᱤᱥᱚᱢ ᱢᱮᱱᱟᱜᱼᱟ, ᱡᱟᱦᱟᱸ ᱨᱮᱜᱮ ᱯᱮ ᱟᱹᱥᱩᱞᱚᱜ ᱜᱮᱭᱟ, ᱡᱟᱦᱟᱸ ᱥᱮᱫ ᱯᱮ ᱛᱟᱦᱮᱸ ᱫᱟᱲᱮᱭᱟᱜ ᱜᱮᱭᱟ᱾ A few moments later. ᱦᱮᱸ? ᱦᱮᱸ? ᱤᱧ᱾ ᱟᱹᱛᱷᱟᱹᱲᱤᱭᱟᱹ ᱯᱮ ᱚᱛᱟᱭᱮᱜᱼᱟ ᱚᱸᱰᱮ᱾ ᱮᱴᱟᱜ ᱠᱚᱨᱮ᱾ ᱮᱴᱟᱜ ᱠᱚᱨᱮ ᱠᱚ ᱵᱟᱝ, ᱢᱤᱫ ᱫᱤᱱ ᱱᱚᱰᱮ ᱵᱤᱱ ᱮᱲᱮ ᱟᱠᱟᱫ ᱞᱤᱧᱟ, ᱚᱠᱚᱭ ᱪᱚ᱾ ᱪᱟᱣᱢᱤᱱ ᱠᱚᱫᱚᱞᱮ ᱡᱚᱢ ᱦᱩᱭ ᱵᱟᱲᱟ ᱜᱚᱫ ᱠᱮᱜᱼᱟ᱾ ᱱᱤᱛᱚᱝ ᱫᱚ ᱠᱟᱹᱡ ᱦᱟᱴ ᱥᱮᱫ ᱞᱮ ᱫᱟᱬᱟ ᱟᱹᱜᱩᱭᱟ᱾ ᱧᱮᱞ ᱫᱟᱲᱮᱭᱟᱜ ᱠᱟᱱᱟ ᱯᱮ, ᱪᱟᱣᱢᱤᱱ ᱫᱚᱠᱟᱱ ᱥᱩᱨ ᱨᱮᱜᱮ ᱢᱮᱱᱟᱜ ᱞᱮᱭᱟ᱾ ᱩᱱᱠᱩ ᱠᱚ ᱟᱬᱜᱚ ᱟᱠᱟᱱᱟ᱾ ᱤᱧ ᱫᱚ ᱱᱚᱰᱮ ᱜᱮ ᱜᱟᱹᱰᱤ ᱨᱮᱜᱮ ᱢᱤᱱᱟᱹᱧᱟ᱾ ᱦᱟᱴ ᱞᱮ ᱫᱟᱬᱟ ᱟᱹᱜᱩᱭᱟ, ᱩᱛᱩᱣᱟᱜ ᱠᱚ ᱵᱟᱹᱪᱩᱜᱼᱟ, ᱠᱤᱨᱤᱧ ᱟᱹᱜᱩ ᱧᱚᱜᱟᱞᱮ ᱟᱲᱟᱜ ᱠᱚ᱾ ᱦᱮᱸ? ᱦᱳᱭ᱾ ପାଣି ପିଇଲ କି? ᱡᱚᱢᱮᱫᱼᱟ ᱞᱮ ᱪᱟᱣᱢᱤᱱ ᱠᱚ᱾ ଆଦର୍ଶ ଭଟି, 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 ଭଟି। ᱜᱟᱲ ᱵᱟᱡᱟᱨ᱾ ᱟᱹᱰᱤ ᱨᱟᱹᱜᱽ ᱨᱟᱹᱜᱽ ᱜᱮ ᱥᱚ ᱠᱟᱱᱟ᱾ ᱟᱯᱮ ᱦᱚᱸᱛᱚ ᱯᱮ ᱦᱮᱡ ᱟᱠᱟᱱᱟ᱾ ᱱᱤᱭᱟᱹ ᱨᱮᱜᱮ ᱵᱚ ᱯᱮᱨᱮᱡᱟ᱾ ᱪᱮᱫ ᱯᱮᱸᱭᱟᱡᱽ ᱟᱲᱟᱜ? ᱯᱮᱭᱟᱨᱟ 20 ᱴᱟᱠᱟ᱾ ᱟᱭᱳ᱾ 20 ᱴᱟᱠᱟ᱾ ᱵᱤᱞᱟᱹᱛᱤ 40 ᱴᱟᱠᱟ᱾ ᱫᱮᱥᱤᱭᱟᱜ ᱠᱟᱱᱟ? ᱡᱚᱛᱚ ᱜᱮ ᱫᱮᱥᱤᱭᱟᱜ, ᱦᱟᱱᱮ ᱦᱟᱱᱮ ᱫᱮᱥᱤᱭᱟᱜ᱾ 10 ᱴᱟᱠᱟ᱾ ᱵᱤᱞᱟᱹᱛᱤ, ᱜᱷᱟᱸᱜᱽᱨᱟ, ᱵᱮᱸᱜᱟᱲ᱾ ᱟᱨ 10 ᱴᱟᱠᱟ ᱨᱮᱭᱟᱜ ᱫᱚ ᱵᱟᱢ ᱮᱢᱟ? ᱚᱱᱟ ᱫᱚ ᱚᱠᱟ ᱫᱤᱥᱚᱢ ᱢᱮᱨᱟᱞ? ᱚᱠᱟ ᱨᱮᱭᱟᱜ ᱢᱮᱨᱟᱞ ᱠᱟᱱᱟ? ᱚᱠᱟ ᱫᱤᱥᱚᱢ ᱢᱮᱨᱟᱞ? 10 ᱴᱟᱠᱟ ᱨᱮᱭᱟᱜ ᱮᱢᱟᱹᱧ ᱢᱮ᱾ ᱢᱟᱨᱟᱝ ᱵᱩᱨᱩ ᱢᱮᱨᱟᱞ᱾ ᱚᱠᱟ ᱥᱮᱫᱟᱜ ᱢᱟᱨᱟᱝ ᱵᱩᱨᱩ? ᱚ ᱦᱚᱸ, ᱦᱮᱸ, ᱱᱮᱥᱟᱲᱮᱢ᱾ ᱟᱨ ᱪᱟᱥ ᱛᱟᱦᱮᱱᱟ ᱯᱩᱨᱟᱹ ᱦᱟᱺᱰᱤ ᱠᱚ ᱞᱮ᱾ ᱦᱟᱱᱛᱮ ᱯᱩᱭᱥᱟᱹ ᱞᱮᱠᱟ ᱵᱟᱲᱜᱮ ᱞᱟᱛᱟᱨ᱾ ᱟᱨ ᱵᱤᱴᱤ ᱫᱚ? ᱵᱤᱴᱤ ᱫᱚ? ᱵᱷᱟᱭ, ᱯᱷᱩᱞᱠᱚᱯᱤ ᱠᱟᱛᱮ? ᱦᱳᱭ ᱛᱚᱵᱮ᱾ ᱟᱹᱞᱤᱧ ᱫᱚ ᱱᱚᱛᱮ ᱨᱮ ᱟᱨ ᱪᱮᱫ ᱠᱚ ᱵᱚᱞᱚ ᱛᱚᱨᱟᱜᱼᱟ, ᱚᱲᱟᱜ ᱵᱟᱹᱞᱤᱧ ᱪᱟᱹᱵᱤ ᱦᱚᱴᱚ ᱟᱠᱟᱫ᱾ ᱫᱷᱤᱱᱟᱹᱝ ᱜᱮ? ᱛᱤᱱᱟᱹᱜ? 10 ᱴᱟᱠᱟ᱾ ᱟᱨ ᱢᱤᱫᱴᱟᱝ ᱤᱫᱤ ᱛᱚᱨᱟ ᱠᱟᱜ ᱢᱮ, 10 ᱴᱟᱠᱟ ᱛᱮ᱾ ᱦᱮᱸ? ᱟᱨᱦᱚᱸ? ᱰᱷᱮᱨ ᱫᱷᱟᱨᱟ ᱠᱚ ᱥᱟᱢᱵᱟᱣ ᱠᱟᱜᱼᱟ᱾ ଏଗୁଡ଼ା କେତେ ଲେଖାଏଁ? 100 ଟଙ୍କା କରିଦିଅ, ବଲ। 80 ଟଙ୍କା ନେବ। ᱞᱟᱹᱰᱩ ᱠᱤᱨᱤᱧ ᱟᱹᱜᱩᱭᱮᱫᱟ᱾ ᱟᱹᱵᱤᱱ ᱫᱚ ᱵᱟᱹᱧ ᱢᱮᱛᱟ ᱵᱤᱱ ᱠᱟᱱᱟ᱾ ᱱᱚᱰᱮ ᱜᱮ᱾ ᱦᱮᱸ? ᱱᱚᱰᱮ ᱜᱮ᱾ ᱰᱮᱢᱮᱡᱽ ᱢᱮ ᱫᱮᱠᱷᱟᱣ ᱥᱮ᱾ ᱰᱮᱢᱮᱡᱽ ᱢᱮ ᱫᱮᱠᱷᱟᱣ ᱥᱮ᱾ ᱵᱤᱞᱟᱹᱛᱤ ᱠᱟᱛᱮ᱾ ᱵᱤᱞᱟᱹᱛᱤ 60, ᱜᱚᱴᱟ 40 40᱾ ᱩᱱᱤ ᱫᱚ 60 ᱞᱟᱹᱭᱟᱹᱧ ᱠᱟᱱ ᱫᱚ᱾ ᱜᱚᱴᱟ 40 40 ᱠᱚ ᱤᱭᱟᱹᱧᱟ, ᱱᱚᱰᱮ 60 ᱞᱟᱹᱭᱟ᱾ ᱪᱮᱫ? ᱵᱤᱞᱟᱹᱛᱤ᱾ ପିଆଜ 30। ଟାଉନ ଜିନିଷଟା। ଛୋଟ ହବନି। ᱠᱤᱨᱤᱧ ᱵᱟᱲᱟ ᱦᱩᱭ ᱠᱮᱜᱼᱟ ᱞᱮ, ᱱᱤᱛᱚᱝ ᱫᱚ ᱦᱟᱴ ᱠᱷᱚᱱ ᱞᱮ ᱚᱰᱚᱠᱚᱜ ᱠᱟᱱᱟ᱾ ᱪᱮᱫ ᱮᱢ ᱯᱚᱥᱟᱜ ᱯᱚᱥᱟᱜ᱾ ᱯᱩᱨᱟᱹ ᱠᱚ ᱵᱷᱤᱲ ᱟᱠᱟᱱᱟ᱾ ᱠᱩᱱᱟᱹᱢᱤ ᱥᱚᱨᱦᱟᱭ ᱠᱚᱨᱮ, ᱠᱩᱱᱟᱹᱢᱤ ᱥᱚᱨᱦᱟᱭ ᱯᱚᱨᱚᱵᱽ ᱠᱟᱱᱟ ᱟᱫᱷᱟ ᱦᱚᱲᱟᱜ ᱫᱚ, ᱚᱱᱟᱛᱮ ᱯᱩᱨᱟᱹ ᱵᱷᱤᱲ ᱜᱮᱠᱚ ᱫᱷᱚᱨᱟᱜ ᱠᱟᱱᱟ᱾ ᱟᱨ ᱠᱚᱢᱵᱚᱲ ᱯᱷᱚᱢᱵᱚᱲ ᱠᱚ ᱟᱹᱰᱤ ᱜᱟᱱ ᱠᱚ ᱟᱹᱜᱩ ᱟᱠᱟᱜᱼᱟ, ᱧᱮᱞ ᱠᱮᱜᱼᱟ ᱯᱮ᱾ ᱟᱨ ᱱᱤᱛᱚᱝ ᱫᱚ ᱵᱟᱡᱟᱨ ᱥᱮᱫ ᱞᱮ ᱨᱩᱣᱟᱹᱲ ᱠᱟᱱᱟ᱾ ᱵᱷᱤᱰᱤᱭᱳ ᱨᱮ ᱠᱚᱱᱴᱤᱱᱤᱭᱩ ᱛᱟᱦᱮᱱ ᱢᱟ᱾ ᱱᱚᱣᱟ ᱥᱩᱴ ᱠᱚ ᱦᱟᱛᱟᱣ ᱛᱚᱨᱟ ᱡᱚᱝᱟᱜ ᱯᱮ᱾ ᱨᱩᱣᱟᱹᱲ ᱠᱟᱱᱟᱞᱮ᱾ ᱰᱨᱟᱭᱵᱷᱟᱨ ᱠᱤᱪᱷᱩ ᱠᱚ ᱢᱮᱱᱟᱜ ᱡᱮ ᱡᱟᱦᱟᱸ ᱥᱮᱫ ᱪᱟᱞᱟᱜ ᱠᱟᱱᱟᱞᱮ᱾ ᱫᱮᱞᱟ᱾ ᱪᱮᱫ ᱦᱚᱸ ᱵᱟᱭ ᱠᱤᱨᱤᱧᱮᱫ ᱵᱚᱱᱟ᱾ ᱨᱮᱸᱜᱮᱡ ᱟᱠᱟᱱᱟᱭ ᱰᱨᱟᱭᱵᱷᱟᱨ ᱵᱟᱹᱵᱩ ᱫᱚ᱾ ᱫᱚ ᱨᱩᱣᱟᱹᱲ ᱮᱱᱟᱞᱮ᱾ ᱱᱤᱛᱚᱜ ᱱᱚᱣᱟ ᱵᱟᱴᱤᱠᱟ ᱨᱮ ᱢᱮᱱᱟᱜ ᱞᱮᱭᱟ᱾ ᱩᱱᱠᱤᱱ ᱵᱷᱟᱹᱬᱡᱟᱹ ᱛᱤᱠᱤᱱ ᱞᱟᱹᱜᱤᱫ ᱰᱨᱮᱥ ᱞᱮ ᱦᱟᱛᱟᱣ ᱛᱚᱨᱟᱭᱟ᱾ ᱧᱮᱞ ᱵᱷᱤᱛᱟᱹᱨ ᱥᱮᱱ ᱛᱮᱱ ᱵᱚᱱ ᱧᱮᱞᱟ ᱪᱮᱫ ᱞᱮᱠᱟᱱᱟᱜ ᱞᱮ ᱦᱟᱛᱟᱣᱮᱜᱼᱟ᱾ ନା, ନା, 20। ଆଉ 20 ନାହିଁ, ୟାକୁ ଦେଖା 26 ଗା। ହଇ ତ। ହଇ। 26 ର ଫରକ କେତେଟା? 2 ছে। ᱢᱟᱱᱮ ᱵᱩᱠᱤ᱾ ᱯᱷᱨᱚᱠ᱾ Frock. Frock. ᱪᱮᱫ ᱠᱷᱟᱹᱛᱤᱨ ᱵᱟᱢ ᱟᱹᱜᱩᱣᱟᱞᱮᱭᱟ? ᱟᱹᱜᱩ ᱢᱮ᱾ ଚୋକ କରିଦେବି, ଚୋକ କରିଦେବି। ଆସିଛ ଯେ ଆମର ଘରକେ, ନାଇଁ କି ମା? ଏ, କ'ଣ ପାଇଁ ଏମିତି ହଉଛୁ? ଦେ, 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 ତୋତେ ଆଗରେ ଦେ, ଚୋକ କରିଦେବି, ଦେ। ମା, ହଁ। ᱪᱮᱫ ᱞᱮᱠᱟ ᱠᱚ ᱜᱚᱰ ᱡᱚᱦᱟᱨ ᱟᱞᱮ ᱠᱟᱱᱟ᱾ ᱢᱟ᱾ ᱦᱮᱞᱳ᱾ ᱚᱠᱟ ᱥᱮᱫ? ᱵᱷᱤᱛᱨᱤ ᱥᱮᱫ ᱠᱚ ᱠᱷᱟᱹᱲ ᱞᱮ ᱞᱟᱹᱜᱤᱫ ᱡᱟᱠᱷᱟ ᱴᱩᱠᱩᱡ᱾ ᱱᱤᱛᱚᱜ ᱫᱚ ᱱᱟᱦᱟᱜ ᱠᱚ ᱴᱩᱠᱩᱡ ᱠᱚᱥᱮᱱ ᱠᱚ ᱠᱚᱪᱮ ᱵᱟᱲᱟ ᱟᱞᱮ ᱞᱟᱹᱜᱤᱫ ᱚᱸᱰᱮ ᱞᱮ ᱚᱱᱟ ᱠᱚ ᱧᱩ ᱵᱟᱲᱟ ᱠᱟᱛᱮ᱾ ᱴᱩᱠᱩᱡ ᱠᱚᱵᱤᱱ ᱠᱚᱪᱮ ᱞᱟᱹᱜᱤᱫ ᱥᱮ ᱪᱮᱫ? ᱴᱩᱠᱩᱡ ᱠᱚ? ᱦᱳᱭ, ᱴᱩᱠᱩᱡ ᱠᱚ᱾ ᱦᱳᱭ, ᱠᱚᱪᱮ ᱞᱟᱹᱜᱤᱫ ᱤᱧ ᱦᱟᱯᱮ ᱦᱟᱸᱰᱮ ᱵᱷᱤᱛᱟᱹᱨ ᱨᱮ ᱤᱭᱟᱹ ᱢᱮᱱᱟᱜᱼᱟ, ᱚᱱᱛᱮ ᱨᱮ ᱤᱭᱟᱹ ᱠᱟᱹᱡ ᱫᱟᱜ ᱠᱚᱫᱚᱧ ᱫᱩᱞ ᱴᱷᱤᱠ ᱜᱚᱫ ᱟᱠᱟᱜᱼᱟ᱾ ᱟᱫᱚᱧ ᱠᱚᱪᱮ ᱜᱚᱫ ᱞᱟᱹᱜᱤᱫ ᱱᱟᱦᱟᱜ᱾ ᱢᱟ ᱦᱩᱰᱤᱧ, ᱤᱭᱟᱹ ᱵᱟᱹᱵᱩ, ᱢᱟ ᱵᱚᱸᱜᱟ ᱜᱚᱫ ᱠᱟᱜ ᱢᱮ ᱢᱟ ᱚᱱᱛᱮ ᱨᱮᱜᱮ᱾ ᱦᱳᱭ, ᱟᱢ ᱵᱟᱹᱦᱩᱭ ᱢᱮᱱᱮᱜᱼᱟ ᱫᱚ ᱴᱩᱠᱩᱡ ᱠᱚᱯᱮ ᱠᱚᱪᱮᱭᱮᱜᱼᱟ ᱪᱮ? ᱢᱩ ᱵᱟᱲᱵᱤ ᱯᱟᱨᱟ᱾ ᱟᱫᱚ ᱪᱮᱫ, ᱟᱫᱚ ᱵᱟᱢ ᱦᱩᱭᱩᱜᱼᱟ? ᱦᱮᱸ, ᱵᱟᱝᱟ᱾ ᱱᱚᱰᱮ ᱨᱮᱱ ᱵᱚᱸᱜᱟ ᱤᱧ ᱵᱟᱠᱚ ᱴᱷᱤᱠᱟᱹ ᱠᱟᱹᱫᱤᱧᱟ᱾ ᱢᱤᱫ ᱫᱤᱱ ᱜᱟᱱ ᱦᱚᱸ ᱟᱹᱣᱨᱤᱧ ᱵᱟᱥᱟᱜᱼᱟ᱾ ᱦᱩᱰᱤᱧ ᱫᱷᱟᱨᱟ ᱜᱮᱭᱟ ᱚᱲᱟᱜ ᱦᱚᱸ᱾ ᱚᱠᱟ ᱥᱮᱫ ᱨᱤᱧ ᱜᱤᱛᱤᱡᱼᱟ, ᱥᱮᱬᱟ ᱦᱚᱲ? ᱡᱟᱹᱯᱤᱫ ᱥᱟᱱᱟ᱾ ᱰᱚᱵᱚᱜᱮᱜᱼᱟ᱾ ᱪᱟᱞᱟᱣ ᱞᱟᱛᱟᱨ ᱥᱮᱫ ᱫᱟᱜ ᱧᱮᱞ ᱥᱟᱱᱟ ᱠᱟᱱᱟ ᱵᱚᱞᱮ᱾ ᱪᱟᱞᱟᱣ ᱞᱟᱛᱟᱨ ᱥᱮᱫ᱾ ᱪᱟᱞᱟᱣ ᱞᱟᱛᱟᱨ ᱥᱮᱫ ᱫᱟᱜ ᱧᱮᱞ ᱥᱟᱱᱟᱭᱮᱫ ᱢᱮᱭᱟ ᱪᱮ? ᱵᱟᱝ, ᱡᱟᱹᱯᱤᱫ ᱥᱟᱱᱟᱧ ᱠᱟᱱᱟ, ᱟᱹᱰᱤ ᱞᱟᱸᱜᱟ ᱜᱤᱧ ᱵᱩᱡᱷᱟᱹᱣᱟ᱾ କି କରୁଛ? ଜୁହାର ନିକ। ᱡᱚᱦᱟᱨ ᱥᱟᱱᱟᱢ ᱠᱚ᱾ ᱟᱨ ᱠᱚ, ᱯᱷᱩᱜᱲᱤ, ᱠᱚ ᱡᱚᱦᱟᱨ᱾ ᱡᱚᱦᱟᱨ ᱜᱮ᱾ ᱡᱚᱦᱟᱨ ᱜᱮ᱾ ᱡᱚᱦᱟᱨ ᱜᱮ᱾ ᱵᱟᱹᱵᱩ᱾ ᱡᱚᱦᱟᱨ ᱜᱮ ᱵᱟᱹᱵᱩ᱾ ᱟᱞᱮ ᱚᱲᱟᱜ ᱞᱮ ᱥᱮᱴᱮᱨᱮᱱᱟ ᱱᱤᱛᱚᱝ, ᱠᱤᱪᱷᱩ ᱥᱚᱢᱚᱭ ᱦᱩᱭᱮᱱᱟ ᱟᱨ ᱞᱟᱸᱜᱟ ᱪᱟᱵᱟᱭᱮᱱᱟᱞᱮ ᱫᱟᱬᱟ ᱫᱟᱬᱟ ᱛᱮ, ᱦᱟᱴ ᱫᱟᱬᱟ ᱫᱟᱬᱟ ᱛᱮ, ᱱᱚᱛᱮ ᱵᱟᱡᱟᱨ ᱫᱟᱬᱟ ᱫᱟᱬᱟ ᱛᱮ ᱦᱮᱡ ᱠᱟᱛᱮᱫ ᱯᱩᱨᱟᱹ ᱵᱟᱹᱵᱩ ᱢᱟ ᱡᱟᱹᱯᱤᱫ ᱩᱛᱟᱹᱨ ᱠᱮᱜᱼᱟᱭ, ᱤᱧ ᱦᱚᱸ ᱡᱟᱹᱯᱤᱫ ᱥᱟᱱᱟᱧ ᱠᱟᱱᱟ᱾ ᱚᱸᱰᱮ ᱨᱟᱭᱨᱚᱝᱯᱩᱨ ᱨᱮ ᱦᱚᱯᱚᱱ ᱟᱭᱳ ᱛᱟᱠᱚ ᱴᱷᱮᱱ ᱫᱟᱠᱟ ᱠᱚᱞᱮ ᱡᱚᱢ ᱛᱚᱨᱟ ᱠᱮᱜᱼᱟ᱾ ᱟᱨ ᱱᱚᱰᱮ ᱫᱚ ᱚᱲᱟᱜ ᱨᱮᱫᱚ ᱵᱟᱞᱮ ᱡᱚᱢᱟ᱾ ᱟᱹᱰᱤ ᱡᱳᱨ ᱡᱟᱹᱯᱤᱫ ᱥᱟᱱᱟ ᱠᱟᱱᱟ᱾ ᱛᱮᱦᱮᱧᱟᱜ ᱵᱞᱚᱜ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱠᱟᱛᱮᱫ ᱯᱮ ᱞᱟᱹᱭᱟ᱾ ᱢᱟ ᱛᱚᱵᱮ, ᱛᱮᱦᱮᱧᱟᱜ ᱵᱞᱚᱜ ᱫᱚ ᱱᱚᱰᱮ ᱜᱤᱧ ᱢᱩᱪᱟᱹᱫᱮᱜᱼᱟ᱾ ᱡᱚᱦᱟᱨ᱾